ᱥᱟᱱᱟᱢ ᱠᱚ ᱡᱚᱦᱟᱨ᱾ ᱛᱮᱦᱮᱧ ᱟᱨ ᱢᱤᱫ ᱵᱷᱤᱰᱤᱭᱳᱧ ᱧᱮᱞ ᱦᱚᱪᱚ ᱯᱮᱭᱟ, ᱟᱹᱰᱤ ᱛᱮᱫ ᱟᱹᱰᱤ ᱫᱩᱠ ᱟᱨ ᱜᱟᱹᱦᱤᱨ ᱨᱮᱭᱟᱜ᱾ ᱥᱟᱱᱟᱢ ᱜᱮᱵᱚᱱ ᱵᱟᱰᱟᱭ ᱜᱮᱭᱟ, ᱦᱤᱱᱫᱩ ᱫᱷᱚᱨᱚᱢ ᱨᱮᱭᱟᱜ ᱫᱷᱚᱨᱚᱢ ᱯᱩᱛᱷᱤ ᱢᱮᱱᱟᱜᱼᱟ᱾ ᱟᱨ ᱚᱱᱟ ᱫᱷᱚᱨᱚᱢ ᱯᱩᱛᱷᱤ ᱡᱟᱦᱟᱸ ᱢᱮᱱᱟᱜᱼᱟ, ᱢᱤᱫᱴᱮᱱ ᱫᱚ ᱠᱚ ᱢᱮᱛᱟᱜᱼᱟ ᱜᱤᱛᱟ ᱟᱨ ᱨᱟᱢᱟᱭᱚᱱ᱾ ᱢᱮᱱᱠᱷᱟᱱ ᱨᱟᱢᱟᱭᱚᱱ ᱨᱮ ᱡᱟᱦᱟᱸ ᱠᱟᱛᱷᱟ ᱠᱚ ᱚᱞ ᱟᱠᱟᱫ ᱟᱨ ᱚᱱᱟ ᱨᱮ ᱡᱟᱦᱟᱸ ᱠᱚ ᱞᱟᱹᱭ ᱟᱠᱟᱫ, ᱵᱟᱝᱢᱟ ᱢᱤᱫ ᱚᱠᱛᱮ ᱨᱮ ᱛᱤᱱ ᱨᱮ ᱱᱚᱣᱟ ᱟᱨᱡᱚ ᱟᱨ ᱚᱱᱟᱨᱡᱚ ᱞᱟᱹᱲᱦᱟᱹᱭ ᱦᱩᱭ ᱞᱮᱱ, ᱵᱟᱝᱢᱟ ᱨᱟᱢ ᱞᱚᱠᱷᱚᱱ ᱟᱨ ᱨᱟᱵᱚᱱ ᱱᱩᱠᱩ ᱠᱚ ᱛᱟᱞᱟᱨᱮ ᱡᱟᱦᱟᱸ ᱞᱟᱹᱲᱦᱟᱹᱭ ᱦᱩᱭ ᱞᱮᱱ, ᱚᱱᱟ ᱚᱠᱛᱮ ᱨᱮ ᱢᱮᱱᱠᱷᱟᱱ ᱦᱟᱹᱬᱩ ᱫᱚ ᱨᱟᱢᱮ ᱜᱚᱲᱚ ᱟᱫᱮ ᱛᱟᱦᱮᱱᱟ ᱟᱹᱰᱤ ᱠᱟᱡᱟᱠ᱾ ᱟᱨ ᱨᱟᱢᱮ ᱜᱚᱲᱚ ᱟᱫᱮ ᱠᱷᱟᱹᱛᱤᱨ ᱨᱟᱢ ᱫᱚ ᱟᱹᱰᱤᱜᱟᱱ ᱩᱱᱤ ᱫᱟᱨᱟᱭ ᱛᱮ ᱠᱟᱹᱢᱤ ᱠᱚᱭ ᱦᱟᱹᱥᱤᱞ ᱥᱮ ᱡᱤᱛᱠᱟᱹᱨ ᱞᱮᱱᱟᱭ᱾ ᱢᱮᱱᱠᱷᱟᱱ ᱛᱤᱱᱨᱮ ᱞᱚᱝᱠᱟ ᱠᱷᱚᱱ ᱥᱤᱛᱟᱹᱭ ᱩᱫᱽᱫᱷᱟᱨ ᱠᱮᱫᱮᱭᱟ ᱦᱟᱹᱬᱩ, ᱟᱨ ᱩᱫᱽᱫᱷᱟᱨ ᱛᱟᱭᱚᱢ ᱨᱮ ᱢᱮᱱᱫᱚ ᱚᱱᱟ ᱞᱚᱝᱠᱟ ᱰᱟᱦᱚᱱ ᱠᱮᱫᱟᱭ, ᱛᱤᱱᱨᱮ ᱟᱭᱟᱜ ᱪᱟᱬᱵᱚᱞ ᱨᱮ ᱥᱮᱸᱜᱮᱞ ᱞᱟᱜᱟᱣ ᱠᱟᱛᱮ ᱥᱟᱨᱟ ᱞᱚᱝᱠᱟ ᱚᱱᱟᱭ ᱰᱟᱦᱚᱱ ᱠᱮᱫᱟ, ᱟᱨ ᱰᱟᱦᱚᱱ ᱛᱟᱭᱚᱢ ᱚᱸᱰᱮ ᱠᱷᱚᱱ ᱛᱤᱱᱨᱮ ᱥᱤᱛᱟᱹᱭ ᱩᱫᱽᱫᱷᱟᱨ ᱠᱮᱫᱮᱭᱟ ᱟᱨ ᱩᱱᱤ ᱫᱚ ᱨᱟᱢ ᱴᱷᱮᱱᱮ ᱟᱹᱜᱩ ᱥᱮᱴᱮᱨ ᱠᱮᱫᱮᱭᱟ᱾ ᱢᱮᱱᱠᱷᱟᱱ ᱚᱱᱟ ᱚᱠᱛᱮ ᱨᱮ ᱡᱮ ᱩᱱᱤ ᱢᱮᱛᱟᱫᱮ ᱛᱟᱦᱮᱱ ᱡᱮ, "ᱢᱟᱢᱚ, ᱱᱚᱜᱼᱚᱭ ᱥᱤᱛᱟ ᱢᱟᱧ ᱩᱫᱽᱫᱷᱟᱨ ᱠᱮᱫᱮᱭᱟ, ᱢᱮᱱᱠᱷᱟᱱ ᱤᱧᱟᱹᱜ ᱪᱟᱬᱵᱚᱞ ᱢᱟ ᱥᱮᱸᱜᱮᱞ ᱞᱟᱜᱟᱣ ᱠᱟᱱ, ᱱᱚᱣᱟ ᱪᱤᱠᱟᱹᱛᱤᱧ ᱤᱬᱤᱡᱟ?" ᱩᱱᱨᱮ ᱵᱟᱝᱢᱟ ᱩᱱᱤ ᱚᱱᱟᱭ ᱢᱮᱛᱟᱫᱮᱭᱟ ᱥᱮ ᱢᱮᱱ ᱨᱩᱣᱟᱹᱲ ᱟᱫᱮᱭᱟ, "ᱵᱷᱟᱹᱜᱽᱱᱟᱹ, ᱱᱤᱡᱮᱨᱟᱜ ᱫᱩᱠ ᱫᱚ ᱥᱮ ᱱᱤᱡᱮᱨᱟᱜ ᱥᱮᱸᱜᱮᱞ ᱫᱚ ᱱᱤᱡᱮ ᱛᱮᱜᱮ ᱠᱚ ᱤᱬᱤᱡᱟ᱾" ᱩᱱᱨᱮ ᱩᱱᱤ ᱫᱚ ᱢᱚᱪᱟᱛᱮ ᱵᱟᱝᱢᱟ ᱚᱱᱟ ᱪᱟᱬᱵᱚᱞ ᱦᱚᱫ ᱞᱮᱫᱟᱭ ᱟᱨ ᱦᱚᱫ ᱞᱮᱫ ᱛᱮ ᱚᱱᱟ ᱫᱚᱭ ᱤᱬᱤᱡ ᱞᱮᱫᱟ᱾ ᱢᱮᱱᱠᱷᱟᱱ ᱩᱱᱨᱮ ᱡᱚᱠᱷᱚᱱᱮ ᱦᱮᱸᱫᱮᱭᱮᱱᱟ ᱢᱚᱪᱟ, ᱩᱱᱨᱮ ᱵᱟᱝᱢᱟ ᱨᱟᱢ ᱫᱚ ᱱᱚᱣᱟ ᱠᱟᱛᱷᱟᱭ ᱢᱮᱛᱟᱫᱮᱭᱟ, "ᱢᱟᱢᱚ, ᱤᱧ ᱫᱚ ᱢᱚᱪᱟ ᱦᱮᱸᱫᱮᱭᱮᱱ ᱛᱤᱧᱟᱹ, ᱱᱤᱛᱚᱜ ᱫᱚ ᱚᱠᱚᱭ ᱦᱚᱸ ᱵᱟᱝ ᱠᱚ ᱥᱚᱸᱜᱮᱭᱤᱧᱟ ᱟᱞᱮ ᱫᱚᱞ ᱨᱮᱱ, ᱦᱟᱹᱬᱩ ᱡᱟᱦᱟᱸ ᱠᱚ ᱫᱚᱞᱚᱜᱼᱟ ᱩᱱᱠᱩ ᱥᱚᱸᱜᱮ ᱨᱮ᱾ ᱟᱫᱚ ᱵᱟᱝ, ᱱᱤᱛᱚᱜ ᱧᱮᱞ ᱠᱚᱣᱟ ᱱᱟᱦᱟᱜ, ᱩᱱᱠᱩ ᱡᱚᱛᱚ ᱦᱟᱹᱬᱩ ᱜᱮ ᱢᱚᱪᱟ ᱫᱚ ᱦᱮᱸᱫᱮ ᱜᱮ ᱛᱟᱦᱮᱱ ᱛᱟᱠᱚᱣᱟ᱾" ᱵᱟᱝᱢᱟ ᱩᱱ ᱠᱷᱚᱱ ᱜᱮ ᱦᱟᱹᱬᱩᱣᱟᱜ ᱢᱚᱪᱟ ᱫᱚ ᱱᱮᱛᱟᱨ ᱦᱚᱸ ᱦᱮᱸᱫᱮ ᱜᱮ ᱛᱟᱠᱚᱣᱟ᱾ ᱟᱨ ᱚᱱᱟ ᱟᱹᱥᱤᱥ ᱞᱮᱠᱟ ᱛᱮᱜᱮ ᱵᱟᱝᱢᱟ ᱥᱟᱱᱟᱢ ᱦᱟᱹᱬᱩ ᱛᱤᱱᱟᱹᱜ ᱠᱚ ᱛᱟᱦᱮᱸ ᱠᱟᱱ, ᱩᱱᱠᱩ ᱫᱚ ᱮᱥᱮᱞ ᱠᱚ ᱛᱟᱦᱮᱸ ᱠᱟᱱ ᱨᱮᱦᱚᱸ ᱢᱚᱪᱟ, ᱢᱮᱱᱠᱷᱟᱱ ᱩᱱᱠᱩ ᱫᱚ ᱦᱮᱸᱫᱮ ᱪᱟᱵᱟᱭᱮᱱ ᱛᱟᱠᱚᱣᱟ᱾ ᱟᱫᱚ ᱛᱮᱦᱮᱧ ᱨᱟᱵᱚᱱ ᱡᱟᱦᱟᱸ ᱫᱚ ᱩᱱᱤ ᱞᱚᱝᱠᱟ ᱨᱮᱭ ᱛᱟᱦᱮᱸ ᱠᱟᱱ ᱥᱮ ᱥᱤᱛᱟᱹᱭ ᱫᱚᱦᱚ ᱞᱮᱫᱮ, ᱩᱱᱤ ᱥᱟᱶ ᱞᱟᱹᱲᱦᱟᱹᱭ ᱠᱟᱛᱮᱫ ᱨᱟᱢ ᱫᱚ ᱥᱤᱛᱟᱹ ᱵᱟᱭ ᱩᱫᱽᱫᱷᱟᱹᱨ ᱫᱟᱲᱮᱭᱟᱫᱮᱭᱟ᱾ ᱟᱨ ᱩᱱᱤ ᱩᱫᱽᱫᱷᱟᱹᱨᱮ ᱞᱟᱹᱜᱤᱫ ᱛᱮ ᱦᱟᱹᱬᱩᱭ ᱩᱫᱽᱫᱷᱟᱹᱨ ᱠᱮᱫᱮᱭᱟ᱾ ᱟᱨ ᱩᱱᱤ ᱦᱟᱹᱬᱩᱭ ᱩᱫᱽᱫᱷᱟᱹᱨ ᱠᱮᱫᱮ ᱛᱟᱭᱚᱢ, ᱦᱟᱹᱬᱩ ᱫᱚ ᱟᱭᱟᱜ ᱥᱮᱸᱜᱮᱞ ᱟᱡᱛᱮ ᱤᱬᱤᱡ ᱡᱟᱹᱨᱩᱲ ᱟᱫᱮᱭᱟ᱾ ᱟᱫᱚ ᱴᱷᱤᱠ ᱚᱱᱟ ᱞᱮᱠᱟᱜᱮ ᱢᱤᱫᱴᱮᱱ ᱩᱫᱟᱦᱚᱨᱚᱱ, ᱚᱱᱟ ᱫᱚ ᱩᱫᱟᱦᱚᱨᱚᱱ ᱤᱧ ᱞᱟᱹᱭ ᱠᱮᱫᱟ, ᱢᱮᱱᱠᱷᱟᱱ ᱚᱱᱠᱟ ᱞᱮᱠᱟᱜᱮ ᱛᱮᱦᱮᱧ ᱵᱚᱱ ᱧᱮᱞ ᱠᱮᱭᱟ, ᱢᱤᱫᱴᱮᱱ ᱫᱤᱥᱚᱢ ᱨᱮ ᱡᱟᱦᱟᱸ ᱥᱮᱸᱜᱮᱞ ᱞᱟᱜᱟᱣ ᱟᱠᱟᱱ, ᱟᱨ ᱚᱱᱟ ᱫᱤᱥᱚᱢ ᱨᱮ ᱟᱹᱰᱤᱜᱟᱱ ᱜᱟᱛᱟᱠ ᱨᱮᱱ ᱦᱚᱲ ᱦᱮᱱᱟᱜ ᱠᱚᱣᱟ, ᱢᱮᱱᱠᱷᱟᱱ ᱚᱱᱟ ᱠᱚ ᱢᱩᱫᱽᱨᱮ ᱟᱵᱚ ᱟᱹᱫᱤᱵᱟᱹᱥᱤ ᱦᱚᱸ ᱢᱮᱱᱟᱜ ᱠᱚᱣᱟ᱾ ᱢᱮᱱᱠᱷᱟᱱ ᱚᱸᱰᱮᱱ ᱠᱚ ᱡᱟᱦᱟᱸ ᱥᱮᱸᱜᱮᱞ ᱞᱟᱜᱟᱣ ᱟᱠᱟᱫ ᱠᱚ, ᱩᱱᱠᱩ ᱫᱚ ᱱᱤᱛᱚᱜ ᱚᱱᱟ ᱥᱮᱸᱜᱮᱞ ᱚᱠᱚᱭ ᱤᱬᱤᱡ ᱛᱟᱠᱚᱣᱟ? ᱚᱸᱰᱮᱱ ᱜᱮ ᱥᱚᱨᱠᱟᱨ ᱩᱱᱠᱩ ᱢᱟ ᱵᱟᱭ ᱜᱚᱲᱚ ᱟᱠᱚ ᱠᱟᱱ, ᱥᱮ ᱚᱸᱰᱮᱱ ᱠᱚ ᱡᱟᱦᱟᱸ ᱯᱩᱞᱤᱥ ᱯᱨᱚᱥᱟᱥᱚᱱ ᱩᱱᱠᱩ ᱢᱟ ᱵᱟᱝ ᱠᱚ ᱰᱟᱱᱴᱟᱣ ᱫᱟᱲᱮᱭᱟᱜ ᱠᱟᱱ᱾ ᱢᱮᱱᱠᱷᱟᱱ ᱱᱤᱛᱚᱜ ᱚᱸᱰᱮ ᱧᱮᱞᱚᱜ ᱠᱟᱱᱟ, ᱡᱚᱛᱚ ᱡᱟᱹᱛ ᱛᱟᱞᱟᱨᱮ ᱚᱸᱰᱮ ᱢᱤᱫᱴᱮᱱ ᱢᱟᱨᱟᱝ ᱢᱤᱫᱴᱮᱱ ᱫᱤᱥᱚᱢ ᱥᱮᱸᱜᱮᱞ ᱡᱩᱞ ᱟᱠᱟᱱᱟ᱾ ᱢᱮᱱᱠᱷᱟᱱ ᱚᱠᱚᱭ ᱱᱟᱠᱷᱟ ᱚᱠᱚᱭ ᱡᱷᱩᱸᱰᱤᱭᱮᱫᱟ ᱛᱤᱱ ᱥᱚᱢᱚᱭ, ᱚᱱᱟᱨᱮ ᱡᱟᱦᱟᱱ ᱚᱠᱚᱭ ᱱᱟᱠᱷᱟ ᱠᱚ ᱫᱚᱞ, ᱚᱠᱚᱭ ᱱᱟᱠᱷᱟ ᱠᱚ ᱰᱷᱮᱣᱚᱜ ᱠᱟᱱᱟ, ᱚᱱᱛᱮ ᱜᱮ ᱚᱱᱟ ᱠᱚ ᱡᱷᱩᱸᱰᱤᱭᱮᱫᱟ᱾ ᱟᱨ ᱚᱱᱠᱟ ᱞᱮᱠᱟᱛᱮ ᱱᱤᱛᱚᱜ ᱟᱭᱢᱟ ᱫᱤᱱ ᱦᱩᱭ ᱪᱟᱞᱟᱣ ᱮᱱ ᱨᱮᱦᱚᱸ ᱱᱤᱛᱚᱜ ᱚᱸᱰᱮᱱ ᱠᱚ ᱡᱟᱦᱟᱸ ᱫᱚ ᱱᱤᱛᱚᱜ ᱵᱟᱝᱞᱟᱫᱮᱥ ᱨᱮ ᱢᱮᱱᱟᱜ ᱠᱚ ᱟᱹᱰᱤᱜᱟᱱ ᱜᱟᱛᱟᱠ ᱨᱮᱱ ᱦᱚᱲ, ᱩᱱᱠᱩ ᱥᱟᱱᱟᱢ ᱦᱚᱲ ᱛᱟᱞᱟ ᱨᱮᱜᱮ ᱢᱤᱫᱴᱮᱱ ᱢᱟᱨᱟᱝ ᱱᱚᱝᱠᱟ ᱥᱮᱸᱜᱮᱞ ᱞᱟᱜᱟᱣ ᱟᱠᱟᱱᱛᱮ ᱟᱯᱟᱱ ᱟᱹᱯᱤᱱ ᱡᱤᱣᱤ ᱵᱟᱧᱪᱟᱣ ᱨᱮᱭᱟᱜ ᱠᱚ ᱠᱩᱨᱩᱢᱩᱴᱩᱭᱮᱫᱟ᱾ ᱪᱮᱫᱟᱜ ᱡᱮ ᱵᱟᱝᱞᱟᱫᱮᱥ ᱠᱷᱚᱱ ᱟᱹᱰᱤᱜᱟᱱ ᱦᱚᱲ ᱩᱱᱠᱩ ᱵᱷᱟᱨᱚᱛ ᱛᱮ ᱦᱤᱡᱩᱜ ᱠᱚ ᱢᱮᱱᱫᱟ᱾ ᱵᱷᱟᱨᱚᱛ ᱨᱮ ᱢᱮᱱᱠᱷᱟᱱ ᱵᱚᱰᱟᱨ ᱡᱟᱦᱟᱸ ᱢᱮᱱᱟᱜᱼᱟ, BSF ᱚᱸᱰᱮ ᱰᱤᱭᱩᱴᱤ ᱢᱮᱱᱟᱜ ᱠᱚᱣᱟ, ᱩᱱᱠᱩ ᱵᱟᱝ ᱠᱚ ᱯᱟᱨᱚᱢ ᱦᱚᱪᱚ ᱟᱠᱚ ᱠᱟᱱᱟ᱾ ᱪᱮᱫᱟᱜ ᱡᱮ ᱩᱱᱠᱩ ᱯᱟᱨᱚᱢ ᱦᱚᱪᱚ ᱟᱠᱚ ᱨᱮᱭᱟᱜ ᱦᱚᱸ ᱩᱥᱟᱹᱨᱟ ᱫᱚ ᱞᱮᱠ ᱫᱚ ᱵᱟᱝ ᱠᱟᱱᱟ᱾ ᱪᱮᱫᱟᱜ ᱡᱮ ᱱᱚᱰᱮ ᱠᱚ ᱵᱚᱞᱚᱜᱼᱟ, ᱩᱱᱠᱩ ᱵᱟᱠᱷᱨᱟ ᱟᱹᱰᱤᱜᱟᱱ ᱵᱮᱵᱚᱥᱛᱷᱟᱭ ᱡᱟᱹᱨᱩᱲᱟ᱾ ᱚᱱᱟ ᱵᱮᱵᱚᱥᱛᱷᱟ ᱡᱩᱫᱤ ᱥᱚᱨᱠᱟᱨ ᱵᱟᱭ ᱫᱟᱲᱮᱭᱟᱜᱼᱟ, ᱩᱱᱠᱩ ᱵᱚᱞᱚ ᱠᱟᱛᱮ ᱪᱮᱫ ᱠᱚ ᱪᱤᱠᱟᱹᱭᱟ? ᱚᱱᱟ ᱠᱷᱟᱹᱛᱤᱨ ᱛᱮ ᱩᱱᱠᱩ ᱛᱮᱦᱮᱧ ᱦᱩᱭ ᱫᱟᱲᱮᱭᱟᱜᱼᱟ ᱚᱱᱟ, ᱢᱮᱱᱠᱷᱟᱱ ᱵᱚᱱᱫᱚᱵᱚᱥ ᱥᱮ ᱚᱱᱟ ᱴᱷᱤᱠ ᱜᱟᱯᱟᱞᱢᱟᱨᱟᱣ ᱵᱟᱝ ᱦᱩᱭ ᱠᱟᱱᱛᱮ ᱩᱱᱠᱩ ᱤᱱᱟᱹᱜ ᱫᱷᱟᱹᱨᱤᱡ ᱠᱚ ᱨᱚᱜᱟᱣ ᱦᱟᱛᱟᱲ ᱟᱠᱟᱫ ᱠᱚᱣᱟ᱾ ᱢᱮᱱᱠᱷᱟᱱ ᱠᱟᱛᱷᱟ ᱫᱚ ᱱᱚᱣᱟ ᱠᱟᱱᱟ, ᱛᱮᱦᱮᱧ ᱚᱸᱰᱮ ᱡᱮ ᱥᱮᱸᱜᱮᱞ ᱞᱟᱜᱟᱣ ᱟᱠᱟᱱ, ᱛᱮᱦᱮᱧ ᱚᱱᱟ ᱵᱟᱝᱞᱟᱫᱮᱥ ᱨᱮ, ᱟᱨ ᱵᱟᱝᱞᱟᱫᱮᱥ ᱨᱮ ᱥᱮᱸᱜᱮᱞ ᱞᱟᱜᱟᱣ ᱟᱠᱟᱱ, ᱢᱮᱱᱠᱷᱟᱱ ᱚᱲᱟᱜ ᱫᱩᱣᱟᱹᱨ ᱠᱚ ᱡᱷᱩᱸᱰᱤᱭᱮᱫ ᱠᱟᱱ, ᱩᱱᱠᱩᱣᱟᱜ ᱵᱷᱚᱵᱤᱥᱥᱚᱛ ᱪᱮᱫ ᱦᱩᱭᱩᱜ ᱛᱟᱠᱚᱣᱟ? ᱥᱟᱱᱟᱢ ᱠᱚᱵᱚᱱ ᱵᱟᱰᱟᱭᱟ, ᱢᱤᱫᱴᱮᱱ ᱚᱲᱟᱜ ᱞᱚ ᱞᱮᱱᱠᱷᱟᱱ ᱥᱮ ᱚᱲᱟᱜ ᱫᱩᱣᱟᱹᱨ ᱡᱩᱫᱤ ᱞᱚ ᱞᱮᱱᱠᱷᱟᱱ ᱥᱮ ᱪᱷᱤᱧ ᱪᱷᱟᱹᱛᱩᱨ ᱞᱮᱱᱠᱷᱟᱱ, ᱟᱢᱟᱜ ᱵᱷᱚᱵᱤᱥᱥᱚᱛ ᱛᱤᱱᱟᱹᱜ ᱛᱟᱭᱱᱚᱢ ᱦᱩᱭ ᱫᱟᱲᱮᱭᱟᱜᱼᱟ᱾ ᱚᱠᱚᱭ ᱡᱩᱫᱤ ᱠᱚ ᱧᱮᱞ ᱟᱠᱟᱫ ᱠᱷᱟᱱ ᱱᱚᱝᱠᱟᱱᱟᱜ ᱦᱟᱞᱚᱛ, ᱚᱠᱚᱭ ᱚᱱᱠᱟᱱᱟᱜ ᱠᱚ ᱯᱟᱨᱚᱢ ᱟᱹᱜᱩ ᱟᱠᱟᱫ ᱠᱷᱟᱱ, ᱩᱱᱠᱩ ᱠᱚ ᱵᱩᱡᱷᱟᱹᱣ ᱫᱟᱲᱮᱭᱟᱜᱼᱟ᱾ ᱛᱮᱦᱮᱧ ᱚᱸᱰᱮ ᱡᱟᱦᱟᱸ ᱱᱤᱛᱚᱜ ᱵᱟᱝᱞᱟᱫᱮᱥ ᱨᱮ ᱧᱮᱞᱚᱜ ᱠᱟᱱ, ᱩᱱᱠᱩ ᱦᱚᱸ ᱱᱤᱛᱚᱜ ᱟᱨ ᱵᱷᱚᱵᱤᱥᱥᱚᱛ ᱩᱱᱠᱩᱣᱟᱜ ᱟᱨ 30-40 ᱵᱚᱪᱷᱚᱨ ᱛᱟᱭᱚᱢᱚᱜ ᱛᱟᱠᱚᱣᱟ᱾ ᱪᱮᱫᱟᱜ ᱡᱮ ᱩᱱᱠᱩ ᱱᱤᱛᱚᱜ ᱚᱱᱟ ᱡᱚᱛᱚ ᱦᱚᱲ ᱵᱚᱦᱚᱜ ᱨᱮ ᱵᱚᱞᱚ ᱟᱠᱟᱫ ᱡᱮ ᱢᱤᱫ ᱦᱚᱲᱟᱜ ᱚᱲᱟᱜ ᱞᱚᱭᱮᱱᱟ, ᱰᱤᱜᱤᱨ ᱧᱮᱞ ᱫᱟᱠᱚ ᱦᱩᱨᱩᱝ ᱦᱩᱨᱩᱝ ᱚᱱᱟ ᱞᱚ ᱚᱵᱚᱨ ᱮᱱᱟ, ᱥᱮ ᱚᱸᱰᱮᱱᱟᱜ ᱫᱷᱚᱱ ᱥᱚᱢᱯᱚᱛᱤ ᱪᱟᱵᱟᱭᱮᱱᱟ, ᱥᱮ ᱚᱸᱰᱮᱱ ᱠᱚ ᱡᱟᱦᱟᱸ ᱯᱟᱲᱦᱟᱣ ᱦᱟᱨᱟ ᱨᱟᱠᱟᱵᱟᱜ ᱜᱤᱫᱽᱨᱟᱹ ᱠᱚ ᱛᱟᱦᱮᱸ ᱠᱟᱱ, ᱩᱱᱠᱩᱣᱟᱜ ᱵᱨᱮᱱ ᱠᱚ ᱱᱤᱛᱚᱜ ᱩᱱᱠᱩ ᱢᱚᱡᱽ ᱵᱟᱭ ᱠᱟᱹᱢᱤ ᱛᱟᱠᱚᱣᱟ᱾ ᱩᱱᱠᱩ ᱦᱚᱸ ᱱᱤᱛᱚᱜ ᱚᱱᱟᱨᱮ ᱟᱹᱰᱤ ᱢᱟᱨᱟᱝ ᱪᱤᱱᱛᱟᱹ ᱵᱷᱟᱵᱽᱱᱟ ᱨᱮᱠᱚ ᱯᱟᱲᱟᱣᱱᱟ᱾ ᱢᱮᱱᱠᱷᱟᱱ ᱥᱠᱩᱞ ᱨᱮᱭᱟᱜ ᱥᱩᱵᱤᱫᱷᱟ ᱱᱤᱛᱚᱜ ᱚᱸᱰᱮᱱᱟᱜ ᱪᱟᱵᱟᱭᱮᱱ ᱛᱟᱠᱚᱣᱟ᱾ ᱢᱮᱱᱠᱷᱟᱱ ᱥᱟᱱᱟᱢ ᱞᱮᱠᱟᱛᱮ ᱩᱱᱠᱩᱣᱟᱜ ᱚᱥᱩᱵᱤᱫᱷᱟ ᱱᱤᱛᱚᱜ ᱯᱟᱲᱟᱣᱟᱜ ᱠᱚᱣᱟ, ᱮᱴᱠᱮᱴᱚᱬᱮ ᱨᱮᱠᱚ ᱯᱟᱲᱟᱣᱟ᱾ ᱢᱮᱱᱠᱷᱟᱱ ᱩᱱᱠᱩ ᱱᱤᱛᱚᱜ ᱞᱟᱦᱟᱱᱛᱤ ᱰᱟᱦᱟᱨ ᱨᱮᱭᱟᱜ ᱟᱹᱰᱤ ᱟᱞᱜᱟᱛᱮ ᱵᱟᱝ ᱦᱩᱭᱩᱜ ᱛᱟᱠᱚᱣᱟ᱾ ᱟᱫᱚ ᱚᱱᱟ ᱤᱭᱟᱹ ᱛᱮᱜᱮ ᱛᱮᱦᱮᱧ ᱱᱚᱣᱟ ᱠᱟᱛᱷᱟᱧ ᱢᱮᱱᱫᱟ ᱡᱮ ᱡᱟᱦᱟᱸ ᱫᱤᱥᱚᱢ ᱨᱮᱜᱮ ᱥᱮᱸᱜᱮᱞ ᱞᱟᱜᱟᱣ ᱟᱠᱟᱱ, ᱮᱠᱮᱱ ᱫᱚ ᱵᱟᱝᱞᱟᱫᱮᱥ ᱨᱮ ᱚᱱᱠᱟ ᱫᱚ ᱵᱟᱝ, ᱢᱮᱱᱠᱷᱟᱱ ᱮᱴᱟᱜ ᱫᱤᱥᱚᱢ ᱨᱮ ᱡᱮᱢᱚᱱ ᱢᱟ ᱟᱞᱚ ᱞᱟᱜᱟᱜ ᱢᱟ, ᱢᱮᱱᱠᱷᱟᱱ ᱛᱮᱦᱮᱧ ᱥᱮᱸᱜᱮᱞ ᱞᱟᱜᱟᱣ ᱞᱮᱱᱠᱷᱟᱱ ᱟᱨ ᱜᱷᱟᱨᱚᱸᱡᱽ ᱫᱩᱣᱟᱹᱨ ᱡᱩᱫᱤ ᱞᱚ ᱵᱟᱹᱲᱤᱡ ᱞᱮᱱᱠᱷᱟᱱ ᱛᱤᱱᱟᱹᱜ ᱫᱤᱱ ᱚᱱᱟ ᱟᱨᱦᱚᱸ ᱞᱟᱦᱟᱜ ᱞᱟᱹᱜᱤᱫ ᱛᱮ ᱠᱩᱨᱩᱢᱩᱴᱩᱭ ᱡᱟᱹᱨᱩᱲ ᱠᱟᱱᱟ᱾ ᱪᱮᱫᱟᱜ ᱡᱮ ᱛᱮᱦᱮᱧ ᱱᱤᱛ ᱫᱷᱟᱹᱨᱤᱡ ᱨᱮ ᱵᱚᱱ ᱧᱮᱞ ᱠᱮᱭᱟ, ᱡᱟᱦᱟᱸ ᱛᱤᱱᱟᱹᱜ ᱚᱠᱛᱮ ᱨᱮ ᱥᱮ ᱡᱟᱦᱟᱸ ᱛᱤᱱᱟᱹᱜ ᱫᱚᱢ ᱨᱮ ᱟᱹᱫᱤᱵᱟᱹᱥᱤ ᱪᱮᱛᱟᱱ ᱨᱮ ᱡᱟᱦᱟᱱᱟᱜ ᱱᱚᱝᱠᱟᱱᱟᱜ ᱠᱚᱪᱞᱚᱱ ᱦᱩᱭ ᱟᱠᱟᱱ, ᱢᱮᱱᱠᱷᱟᱱ ᱟᱹᱫᱤᱵᱟᱹᱥᱤ ᱟᱹᱰᱤ ᱜᱟᱱ ᱠᱚ ᱛᱟᱭᱚᱢ ᱟᱠᱟᱱᱟ᱾ ᱟᱨ ᱱᱤᱛ ᱦᱚᱸ ᱚᱱᱟᱛᱮ ᱜᱚᱴᱟ ᱨᱮ ᱟᱹᱫᱤᱵᱟᱹᱥᱤ ᱜᱮ ᱟᱹᱰᱤ ᱛᱟᱭᱚᱢ ᱨᱮᱜᱮ ᱦᱮᱱᱟᱜ ᱠᱚᱣᱟ, ᱱᱤᱛ ᱦᱚᱸ ᱵᱟᱝ ᱠᱚ ᱞᱟᱦᱟ ᱫᱟᱲᱮ ᱠᱟᱣᱫᱟ᱾ ᱢᱮᱱᱠᱷᱟᱱ ᱛᱮᱦᱮᱧ ᱚᱱᱟ ᱫᱚ ᱢᱤᱫ ᱜᱷᱟᱹᱲᱤ ᱛᱮ ᱞᱟᱦᱟᱜ ᱨᱮᱭᱟᱜ ᱠᱟᱛᱷᱟ ᱵᱟᱝ ᱠᱟᱱᱟ, ᱢᱮᱱᱠᱷᱟᱱ ᱫᱷᱚᱱ ᱥᱚᱢᱯᱚᱛᱤ ᱢᱤᱫ ᱥᱮᱠᱮᱱᱰ ᱨᱮ ᱡᱩᱴᱟᱹᱣ ᱨᱮᱭᱟᱜ ᱠᱟᱛᱷᱟ ᱵᱟᱝ ᱠᱟᱱᱟ, ᱢᱮᱱᱠᱷᱟᱱ ᱵᱟᱹᱲᱤᱡᱟᱜ ᱫᱚ ᱟᱹᱰᱤ ᱟᱞᱜᱟ ᱜᱮᱭᱟ᱾ ᱢᱮᱱᱠᱷᱟᱱ ᱡᱟᱦᱟᱸᱭ ᱡᱩᱫᱤ ᱱᱚᱣᱟᱭ ᱫᱷᱚᱝᱥᱚᱭ ᱛᱟᱢᱟ ᱥᱮ ᱵᱟᱹᱲᱤᱡ ᱛᱟᱢᱟ, ᱟᱢ ᱦᱟᱨᱟ ᱨᱟᱠᱟᱵᱚᱜ ᱞᱟᱹᱜᱤᱫ ᱟᱹᱰᱤ ᱢᱩᱥᱠᱤᱞ ᱜᱮᱭᱟ᱾ ᱟᱫᱚ ᱛᱤᱦᱤᱧ ᱡᱟᱦᱟᱸ ᱮᱱᱟᱱᱤᱧ ᱢᱮᱱ ᱠᱮᱫ ᱦᱟᱹᱬᱩᱣᱟᱜ ᱠᱟᱛᱷᱟ ᱞᱮᱠᱟ, ᱨᱟᱢ ᱨᱟᱵᱚᱱ ᱨᱮ ᱛᱟᱞᱟᱨᱮ ᱡᱟᱦᱟᱸ ᱞᱟᱹᱲᱦᱟᱹᱭ ᱦᱩᱭ ᱞᱮᱱᱟ, ᱢᱮᱱᱠᱷᱟᱱ ᱚᱱᱟᱨᱮ ᱦᱟᱹᱬᱩ ᱡᱟᱦᱟᱸᱭ ᱜᱚᱲᱚ ᱟᱫᱮ ᱛᱟᱦᱮᱱᱟ ᱨᱟᱢ, ᱟᱨ ᱩᱱᱤ ᱫᱟᱨᱟᱭ ᱛᱮ ᱡᱟᱦᱟᱸ ᱛᱮ ᱥᱤᱛᱟᱭ ᱩᱫᱽᱫᱷᱟᱹᱨ ᱠᱮᱫᱮᱭᱟ, ᱢᱮᱱᱠᱷᱟᱱ ᱢᱩᱪᱟᱹᱫ ᱨᱮ ᱟᱭᱟᱜ ᱥᱮᱸᱜᱮᱞ ᱟᱡ ᱛᱮᱜᱮ ᱟᱹᱬᱤᱡ ᱡᱟᱹᱨᱩᱲ ᱟᱫᱮᱭᱟ᱾ ᱛᱚᱵᱮ ᱛᱤᱦᱤᱧ ᱱᱤᱛᱚᱜ ᱵᱟᱝᱞᱟᱫᱮᱥ ᱨᱮ ᱡᱟᱦᱟᱸ ᱚᱸᱰᱮ ᱦᱩᱞ ᱦᱩᱭ ᱠᱟᱱ ᱥᱮ ᱚᱸᱰᱮ ᱢᱟᱨᱟᱝ ᱢᱤᱫᱴᱮᱱ ᱫᱩᱨᱞᱟᱹᱭ ᱦᱩᱭ ᱠᱟᱱ, ᱚᱸᱰᱮ ᱚᱠᱚᱭ ᱠᱚ ᱫᱩᱠ ᱨᱮᱠᱚ ᱯᱟᱲᱟᱣ ᱠᱟᱱ, ᱩᱱᱠᱩ ᱦᱚᱸ ᱱᱤᱛᱚᱜ ᱡᱟᱦᱟᱸ ᱞᱮᱠᱟ ᱚᱱᱟ ᱩᱫᱟᱦᱚᱨᱚᱱ ᱵᱚᱱ ᱧᱮᱞ ᱞᱮᱠᱷᱟᱱ ᱟᱠᱚᱣᱟᱜ ᱥᱮᱸᱜᱮᱞ ᱟᱠᱚ ᱛᱮᱜᱮ ᱟᱹᱬᱤᱡ ᱡᱟᱹᱨᱩᱲ ᱠᱟᱱᱟ᱾ ᱪᱮᱫᱟᱜ ᱡᱮ ᱥᱚᱨᱠᱟᱨ ᱢᱟ ᱵᱟᱭ ᱫᱟᱲᱮᱭᱟᱜ ᱠᱟᱱ ᱠᱷᱟᱹᱛᱤᱨ ᱩᱱᱟᱹᱜ ᱜᱟᱱ ᱢᱟ ᱞᱚ ᱴᱟᱺᱰᱤᱭᱮᱱᱟ ᱥᱮ ᱩᱱᱟᱹᱜ ᱜᱟᱱ ᱚᱸᱰᱮ ᱜᱚᱱᱰᱚᱜᱳᱞ ᱢᱟ ᱦᱩᱭᱱᱟ ᱥᱮ ᱩᱱᱟᱹᱜ ᱜᱟᱱ ᱦᱩᱞᱩᱥᱛᱩᱞ ᱢᱟ ᱦᱩᱭᱱᱟ᱾ ᱥᱚᱨᱠᱟᱨ ᱡᱩᱫᱤ ᱠᱚᱱᱴᱨᱳᱞ ᱫᱟᱲᱮᱭᱟᱜ ᱠᱷᱟᱡ ᱥᱮ ᱥᱚᱨᱠᱟᱨ ᱡᱩᱫᱤ ᱴᱷᱤᱠ ᱮ ᱛᱟᱦᱮᱱ ᱠᱷᱟᱡ, ᱚᱱᱟ ᱫᱤᱥᱚᱢ ᱨᱮ ᱚᱱᱠᱟᱱᱟᱜ ᱵᱟᱝ ᱦᱩᱭ ᱫᱟᱲᱮ ᱠᱚᱜᱼᱟ᱾ ᱪᱮᱫᱟᱜ ᱡᱮ ᱫᱤᱥᱚᱢ ᱨᱮ ᱟᱹᱰᱤᱜᱟᱱ ᱥᱮᱱᱟᱯᱚᱛᱤ ᱢᱮᱱᱟᱜ ᱠᱚᱣᱟ, ᱟᱹᱰᱤᱜᱟᱱ ᱯᱟᱨᱟᱢᱤᱞᱤᱴᱟᱨᱤ ᱢᱮᱱᱟᱜ ᱠᱚᱣᱟ, ᱢᱮᱱᱠᱷᱟᱱ ᱛᱮᱦᱮᱧ ᱚᱸᱰᱮᱱ ᱠᱚ ᱜᱚᱵᱷᱚᱨᱱᱢᱮᱱᱴ ᱥᱮ ᱚᱸᱰᱮᱱ ᱠᱚ ᱥᱚᱨᱠᱟᱨ ᱵᱟᱝ ᱠᱚ ᱠᱚᱱᱴᱨᱳᱞ ᱫᱟᱲᱮᱭᱟᱫᱟ᱾ ᱟᱨ ᱵᱟᱝ ᱠᱚ ᱠᱚᱱᱴᱨᱳᱞ ᱫᱟᱲᱮᱭᱟᱫᱟ ᱠᱷᱟᱹᱛᱤᱨ ᱜᱮ ᱛᱮᱦᱮᱧ ᱱᱤᱛᱚᱜ ᱟᱯᱟᱱ ᱟᱹᱯᱤᱱ ᱜᱟᱛᱟᱠ ᱨᱮᱱ ᱦᱚᱲ ᱟᱯᱟᱱ ᱟᱹᱯᱤᱱ ᱵᱟᱧᱪᱟᱣ ᱨᱮᱭᱟᱜ ᱠᱚ ᱠᱩᱨᱩᱢᱩᱴᱩᱭᱮᱫᱟ᱾